ᱦᱳᱭ, ᱱᱚᱰᱮ ᱟᱹᱰᱤ ᱜᱟᱱ ᱦᱚᱲ ᱠᱚ ᱡᱟᱣᱨᱟ ᱟᱠᱟᱱᱟ, ᱡᱟᱣᱨᱟᱜ ᱠᱟᱱᱟ ᱠᱚ᱾ ᱱᱤᱛᱚᱜ ᱢᱟᱨᱟᱝ ᱯᱮᱲᱟᱭ ᱦᱮᱡ ᱮᱱᱟ, ᱤᱭᱟᱹ ᱟᱹᱜᱩ ᱠᱮᱫᱮᱭᱟ ᱠᱚ, ᱫᱟᱨᱟᱢ ᱟᱹᱜᱩ ᱠᱮᱫᱮᱭᱟ ᱠᱚ᱾ ᱟᱫᱚ ᱚᱱᱟ ᱜᱚᱰᱟ ᱨᱮᱜᱮ ᱱᱟᱜ ᱠᱷᱟᱱ ᱫᱚ ᱦᱩᱭᱩᱜᱼᱟ᱾ ᱜᱚᱰᱟ ᱛᱮ ᱵᱚᱞᱚᱱ ᱦᱩᱭ ᱠᱟᱱᱟ ᱱᱤᱛᱚᱜ ᱫᱚ, ᱦᱚᱲ ᱠᱚ ᱡᱟᱣᱨᱟᱜ ᱠᱟᱱ ᱜᱮᱭᱟ᱾ ᱟᱨ ᱫᱚᱠᱟᱱ ᱠᱚᱦᱚᱸ ᱠᱚ ᱟᱹᱜᱩ ᱠᱟᱫᱟ᱾ ᱟᱨ ᱱᱚᱜᱼᱚᱭ ᱢᱟᱨᱟᱝ ᱯᱮᱲᱟ ᱵᱚᱞᱚᱱ ᱠᱟᱱᱟᱭ ᱱᱤᱛᱚᱜ, ᱛᱩᱢᱫᱟᱜ ᱴᱟᱢᱟᱠ ᱥᱟᱰᱮ ᱠᱟᱱᱟ᱾ ᱟᱨᱦᱚᱸ ᱚᱱᱟ ᱫᱷᱟᱨᱮ ᱫᱚ ᱥᱴᱮᱡᱽ ᱠᱟᱱᱟ, ᱚᱸᱰᱮ ᱜᱮ ᱱᱟᱠᱷᱟᱱ ᱫᱩᱲᱩᱵ ᱟᱠᱚ᱾ ᱦᱳᱭ, ᱱᱚᱰᱮ᱾ ᱟᱨ ᱱᱚᱰᱮ ᱫᱚ ᱱᱚᱜᱼᱚᱭ ᱵᱚᱸᱜᱟ ᱵᱩᱨᱩ ᱥᱤᱫᱩ ᱠᱟᱹᱱᱩᱣᱟᱜ ᱯᱷᱳᱴᱳ ᱧᱮᱞ ᱧᱟᱢᱚᱜ ᱠᱟᱱᱟ ᱟᱨ ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱯᱷᱳᱴᱳ ᱧᱮᱞ ᱧᱟᱢᱚᱜ ᱠᱟᱱᱟ᱾ ᱱᱚᱰᱮ ᱜᱮ ᱠᱚ ᱵᱚᱸᱜᱟ ᱵᱩᱨᱩ ᱠᱟᱫᱟ᱾ ᱱᱚᱜᱼᱚᱭ ᱧᱮᱞ ᱯᱮ᱾ ᱱᱚᱜᱼᱚᱭ ᱱᱚᱣᱟ ᱛᱮᱫᱚ ᱵᱳᱭ ᱫᱚᱠᱟᱱ ᱠᱚ ᱵᱟᱹᱭᱥᱟᱹᱣ ᱠᱟᱫᱟ᱾ ᱟᱨ ᱵᱳᱭ ᱫᱚᱠᱟᱱ ᱠᱚᱦᱚᱸ ᱫᱚᱢᱮ ᱵᱷᱤᱲ ᱢᱮᱱᱟᱜᱼᱟ᱾ ᱱᱚᱜᱼᱚᱭ ᱯᱮ ᱧᱮᱞᱮᱫᱼᱟ, ᱛᱤᱱᱟᱹᱜ ᱯᱩᱛᱷᱤ ᱫᱚᱠᱟᱱ ᱜᱚᱴᱟ ᱠᱚ ᱫᱩᱲᱩᱵ ᱠᱟᱱᱟ᱾ ᱦᱚᱲ ᱟᱹᱣᱨᱤ ᱠᱚ ᱡᱟᱣᱨᱟᱜ ᱞᱟᱹᱜᱤᱫ ᱠᱚ᱾ ᱢᱮᱱᱠᱷᱟᱱ ᱯᱩᱛᱷᱤ ᱫᱚᱠᱟᱱ ᱨᱮᱫᱚ ᱦᱚᱲ ᱠᱚᱠᱚ ᱵᱷᱤᱲ ᱧᱚᱜ ᱜᱮᱭᱟ᱾ ᱟᱨ ᱦᱚᱸ ᱚᱸᱰᱮ ᱫᱚ ᱯᱟᱹᱧᱪᱤ ᱥᱟᱹᱲᱤ ᱠᱚ ᱟᱹᱠᱷᱨᱤᱧᱮᱫᱼᱟ᱾ ᱚᱠᱚᱭ ᱜᱚᱲᱚ ᱟᱵᱚᱱᱟ? ᱱᱚᱝᱠᱟ ᱛᱮᱫᱚ ᱡᱚᱛᱚ ᱥᱟᱹᱲᱤ ᱫᱚᱠᱟᱱ᱾ ᱟᱨ ᱱᱚᱜᱼᱚᱭ ᱜᱚᱴᱟ ᱠᱚ ᱟᱠᱟ ᱟᱠᱟᱜᱼᱟ ᱜᱟᱫᱮᱞ ᱨᱮ᱾ ᱟᱹᱰᱤ ᱱᱟᱯᱟᱭ ᱱᱟᱯᱟᱭ ᱧᱮᱞᱚᱜ ᱠᱟᱱᱟ᱾ ᱟᱹᱰᱤ ᱢᱟᱨᱟᱝ ᱜᱚᱰᱟ ᱠᱟᱱᱟ᱾ ᱟᱨ ᱵᱟᱜᱟᱱ ᱫᱷᱟᱨᱮ ᱛᱮᱦᱚᱸ ᱦᱚᱲ ᱢᱮᱱᱟᱜ ᱟᱠᱟᱫ ᱠᱚᱣᱟ᱾ ᱟᱨ ᱠᱚ ᱫᱚᱠᱟᱱ ᱟᱠᱟᱫᱟ ᱜᱚᱴᱟ ᱜᱮ, ᱧᱮᱞ ᱧᱟᱢᱮᱫᱼᱟ ᱯᱮ ᱪᱮᱫ ᱞᱮᱠᱟ᱾ ᱟᱨ ᱚᱸᱰᱮ ᱢᱤᱫᱴᱟᱝ, ᱚᱱᱟ ᱦᱚᱸ ᱫᱚᱛᱚ ᱫᱚᱠᱟᱱ᱾ ᱱᱚᱣᱟ ᱦᱚᱸ ᱥᱟᱹᱲᱤ ᱱᱚᱝᱠᱟᱛᱮ ᱟᱵᱚ ᱦᱚᱲ ᱦᱚᱯᱚᱱ ᱜᱮ ᱡᱚᱛᱚ ᱱᱚᱰᱮ ᱫᱚ, ᱫᱤᱠᱩ ᱠᱚᱫᱚ ᱵᱟᱹᱱᱩᱜ ᱠᱚᱣᱟ, ᱡᱚᱛᱚ ᱦᱚᱲ ᱜᱮᱠᱚ ᱫᱚᱠᱟᱱ ᱟᱠᱟᱫᱟ᱾ ᱦᱮᱢᱟᱞ ᱜᱮ ᱱᱚᱰᱮ ᱫᱟᱨᱮ ᱯᱟᱞᱟ ᱢᱮᱱᱟᱜᱼᱟ᱾ ᱧᱮᱞ ᱛᱟᱵᱚᱱ ᱯᱮ, ᱱᱚᱜᱼᱚ ᱱᱟ ᱠᱚᱨᱮ ᱦᱚᱸ᱾ ᱜᱚᱴᱟ ᱥᱟᱡᱽ ᱥᱟᱯᱲᱟᱣ ᱠᱟᱛᱮ ᱫᱚᱢᱮᱞ ᱫᱚᱢᱮᱞ ᱦᱚᱲ ᱠᱚ ᱵᱚᱞᱚᱱ ᱠᱟᱱᱟ᱾ ᱧᱮᱞ ᱞᱮᱫ ᱠᱚᱣᱟ᱾ ᱛᱟᱵᱚᱱᱟ ᱮᱛᱚᱦᱚᱵ ᱠᱟᱹᱢᱤ ᱦᱚᱨᱟ ᱪᱟᱞᱟᱜ ᱠᱟᱱᱟ᱾ ᱟᱵᱚᱨᱮᱱ ᱫᱤᱥᱚᱢ ᱨᱮᱱᱟᱜ ᱥᱟᱱᱟᱢ ᱯᱮᱲᱟ ᱠᱚᱵᱚᱱ ᱫᱟᱢᱟᱱ ᱨᱩ ᱛᱟᱞᱟᱨᱮ ᱱᱤᱛᱚᱜ ᱫᱚ ᱩᱱᱤᱭᱟᱜ ᱢᱚᱪᱟ ᱠᱷᱚᱱᱟᱜ ᱜᱮ ᱠᱟᱛᱷᱟ ᱵᱚᱱ ᱟᱸᱡᱚᱢᱟ᱾ ᱩᱱᱤᱧ ᱱᱮᱦᱚᱨᱟᱭ ᱠᱟᱱᱟ ᱟᱵᱚ ᱠᱚ ᱛᱟᱞᱟᱨᱮ ᱠᱟᱛᱷᱟ ᱞᱟᱹᱭ ᱞᱟᱹᱜᱤᱫ᱾ ᱦᱮᱞᱳ᱾ ᱱᱩᱭ ᱫᱚ ᱚᱞᱪᱤᱠᱤ ᱥᱤᱥᱤᱨᱡᱟᱹᱣᱤᱡ ᱯᱚᱱᱰᱤᱛ ᱨᱚᱜᱷᱩᱱᱟᱛᱷ ᱢᱩᱨᱢᱩ ᱨᱮᱱ ᱯᱚᱱᱟ ᱠᱟᱱ ᱛᱟᱵᱚᱱᱟᱭ᱾ ᱚᱱᱟ ᱞᱮᱠᱟᱛᱮ ᱱᱩᱭᱟᱜ ᱧᱩᱛᱩᱢ ᱦᱚᱸ ᱯᱚᱱᱰᱤᱛ ᱢᱩᱨᱢᱩ ᱢᱮᱱᱛᱮ ᱪᱷᱟᱹᱴᱭᱟᱹᱨ ᱟᱠᱟᱫᱟ ᱠᱚ᱾ ᱟᱵᱚ ᱛᱟᱞᱟᱨᱮ ᱥᱚᱦᱚᱨ ᱥᱮᱴᱮᱨ ᱟᱠᱟᱱᱟᱭ᱾ ᱢᱟ ᱱᱩᱭᱟᱜ ᱜᱩᱱᱢᱟᱱ ᱠᱟᱛᱷᱟ ᱥᱟᱱᱟᱢ ᱠᱚᱛᱮ ᱵᱚᱱ ᱟᱸᱡᱚᱢ ᱢᱟ ᱵᱟᱲᱮ᱾ ᱱᱚᱣᱟ ᱦᱟᱛᱱᱤ ᱟᱹᱛᱩ ᱨᱮ ᱦᱮᱡ ᱥᱮᱴᱮᱨ ᱟᱠᱟᱱ ᱢᱟᱨᱟᱝ ᱯᱮᱲᱟ ᱥᱟᱶᱛᱮ ᱯᱚᱱᱚᱛ ᱯᱟᱨᱚᱢ ᱡᱷᱟᱲᱠᱷᱚᱸᱰ ᱯᱚᱱᱚᱛ ᱥᱮᱫ ᱠᱷᱚᱱ ᱦᱮᱡ ᱥᱮᱴᱮᱨ ᱟᱠᱟᱱ ᱥᱤᱫᱩ ᱠᱟᱹᱱᱦᱩ ᱵᱚᱝᱥᱚᱡᱚ ᱥᱤᱡᱚᱱ ᱢᱩᱨᱢᱩ, ᱥᱟᱢ ᱯᱟᱨᱜᱟᱱᱟ ᱵᱚᱝᱥᱚᱡᱚ ᱠᱷᱚᱱ ᱦᱮᱡ ᱥᱮᱴᱮᱨ ᱟᱠᱟᱱ ᱥᱩᱨᱡᱚ ᱴᱩᱰᱩ ᱜᱚᱢᱠᱮ, ᱚᱱᱠᱟᱜᱮ ᱥᱤᱫᱚ ᱠᱟᱹᱱᱦᱩ ᱜᱷᱟᱨᱚᱸᱡᱽ ᱯᱟᱦᱴᱟ ᱥᱮᱫ ᱠᱷᱚᱱ ᱦᱮᱡ ᱥᱮᱴᱮᱨ ᱟᱠᱟᱱ, ᱚᱱᱟ ᱥᱟᱶᱛᱮ ᱩᱰᱤᱥᱟ ᱯᱚᱱᱚᱛ ᱠᱷᱚᱱ ᱤᱧ ᱥᱟᱶ ᱡᱚᱴᱟᱣ ᱥᱟᱶᱛᱟ ᱫᱩᱞᱟᱹᱲᱤᱭᱟᱹ, ᱚᱱᱠᱟᱜᱮ ᱟᱭᱢᱟ ᱴᱚᱴᱷᱟ ᱠᱷᱚᱱ ᱦᱮᱡ ᱥᱮᱴᱮᱨ ᱟᱠᱟᱱ ᱥᱟᱱᱟᱢ ᱢᱟᱹᱡᱷᱤ ᱵᱟᱵᱟ, ᱯᱟᱨᱜᱟᱱᱟ ᱵᱟᱵᱟ ᱟᱨ ᱟᱭᱢᱟ ᱟᱭᱳ ᱵᱟᱵᱟ ᱠᱚ, ᱵᱚᱭᱦᱟ ᱢᱤᱥᱤ ᱠᱚ, ᱥᱟᱱᱟᱢ ᱤᱧ ᱯᱟᱦᱴᱟ ᱥᱮᱫ ᱠᱷᱚᱱ, ᱤᱧᱟᱹᱜ ᱜᱷᱟᱨᱚᱸᱡᱽ ᱯᱟᱦᱴᱟ ᱥᱮᱫ ᱠᱷᱚᱱ ᱥᱟᱦᱟᱲᱟ ᱥᱮᱞᱮᱫ ᱡᱚᱦᱟᱨ ᱤᱧ ᱪᱟᱞ ᱟᱵᱚᱱ ᱠᱟᱱᱟ᱾ ᱵᱟᱲᱟᱭ ᱠᱮᱫ ᱞᱤᱧ ᱱᱚᱣᱟ ᱟᱹᱛᱩ ᱫᱚᱥᱟᱨ ᱫᱩᱯᱲᱩᱵ ᱨᱮ ᱟᱭᱢᱟ ᱠᱟᱛᱷᱟ ᱵᱟᱝ ᱵᱟᱲᱟᱭᱟᱜ ᱦᱚᱸᱧ ᱵᱟᱲᱟᱭ ᱛᱮᱵᱟᱜ ᱠᱮᱜᱼᱟ, ᱡᱟᱦᱟᱸ ᱪᱮ ᱟᱵᱚ ᱞᱟᱹᱜᱤᱫ ᱛᱮ ᱟᱹᱰᱤ ᱢᱟᱨᱟᱝ ᱩᱭᱦᱟᱹᱨ ᱨᱮᱱᱟᱜ ᱠᱟᱛᱷᱟ᱾ ᱛᱮᱦᱮᱧ ᱡᱚᱛᱚ ᱠᱚᱣᱟᱜ ᱯᱟᱹᱛᱭᱟᱹᱣ ᱢᱮᱱᱟᱜᱼᱟ, ᱥᱤᱛᱩᱝ ᱡᱟᱴᱟᱯ ᱡᱟᱴᱟᱯ ᱚᱠᱛᱚ ᱨᱮ ᱥᱟᱱᱟᱢ ᱫᱩᱲᱩᱵ ᱠᱟᱛᱮ ᱠᱟᱹᱦᱱᱤ ᱟᱵᱚᱱ ᱡᱮ ᱦᱟᱯᱮᱱ ᱫᱤᱱ ᱨᱮ ᱚᱠᱟ ᱞᱮᱠᱟ ᱱᱚᱣᱟ ᱯᱚᱱᱚᱛ ᱨᱮ ᱟᱞᱮ ᱢᱟᱹᱱᱢᱤ ᱠᱚ ᱞᱮᱠᱟᱞᱮ ᱛᱟᱦᱮᱱᱟ, ᱚᱱᱟ ᱩᱭᱦᱟᱹᱨ ᱪᱮ ᱵᱟᱝ ᱫᱤᱥᱟᱹ ᱯᱟᱹᱛᱭᱟᱹᱣ ᱨᱮ ᱛᱮᱦᱮᱧ ᱢᱟᱹᱡᱷᱤ ᱠᱚ ᱟᱨ ᱵᱟᱝ ᱯᱟᱨᱜᱟᱱᱟ ᱴᱷᱮᱱ ᱜᱮ ᱟᱵᱚ ᱠᱚᱣᱟᱜ ᱯᱟᱹᱛᱭᱟᱹᱣ ᱢᱮᱱᱟᱜᱼᱟ᱾ ᱟᱨ ᱩᱱᱠᱩ ᱠᱚ ᱡᱟᱦᱟᱸ ᱞᱮᱠᱟ ᱠᱟᱛᱷᱟ ᱟᱸᱡᱚᱢᱮᱱᱟ, ᱟᱹᱞᱤᱧᱟᱜ ᱢᱚᱱ ᱨᱮᱦᱚᱸ ᱢᱤᱫᱴᱟᱝ ᱩᱭᱦᱟᱹᱨ ᱦᱮᱡ ᱥᱮᱱ ᱮᱱᱟ, ᱩᱭᱦᱟᱹᱨ ᱦᱮᱡ ᱮᱱᱟ᱾ ᱱᱚᱝᱠᱟ ᱜᱮ ᱜᱩᱨᱩ ᱜᱚᱢᱠᱮ ᱛᱟᱹᱠᱤᱱ ᱛᱤᱱ ᱡᱚᱦᱚᱜ ᱫᱤᱥᱚᱢ ᱞᱟᱹᱜᱤᱫ ᱚᱞ ᱠᱤᱱ ᱚᱰᱚᱠ ᱠᱮᱜᱼᱟ, ᱩᱱ ᱚᱠᱛᱚ ᱫᱚ ᱢᱩᱱᱰᱟᱹᱨᱤ ᱪᱤᱠᱤ ᱧᱩᱛᱩᱢ ᱞᱮᱱᱟ᱾ ᱚᱱᱟ ᱛᱟᱭᱱᱚᱢ ᱛᱮ ᱠᱟᱛᱷᱟ ᱡᱚᱴᱟᱣ ᱯᱚᱴᱟᱣ ᱠᱚᱴᱷᱮᱱ ᱯᱟᱥᱱᱟᱣᱮᱱ ᱯᱚᱨᱮ ᱚᱞ ᱪᱤᱠᱤ ᱚᱰᱚᱠ ᱥᱮ ᱵᱟᱝ ᱥᱚᱫᱚᱨ ᱠᱮᱜᱼᱟ ᱵᱚᱱ᱾ ᱮᱱᱛᱮ ᱨᱮᱦᱚᱸ ᱟᱵᱚ ᱥᱟᱱᱟᱢ ᱡᱟᱦᱟᱸ ᱛᱤᱱᱟᱹᱜ ᱟᱹᱫᱤᱢ ᱢᱮᱱᱛᱮ ᱦᱚ, ᱢᱩᱱᱰᱟᱹ, ᱵᱤᱨ ᱦᱚᱲ, ᱠᱷᱟᱲᱭᱟ, ᱢᱟᱦᱞᱮ, ᱩᱨᱟᱹᱣ ᱵᱟᱵᱚᱱ ᱦᱚᱡᱚᱢ ᱫᱟᱲᱮᱭᱟᱫᱟ᱾ ᱡᱮ ᱡᱟᱦᱟᱨ ᱜᱷᱟᱨᱚᱸᱡᱽ ᱩᱭᱦᱟᱹᱨ ᱠᱟᱛᱮᱫ ᱜᱮ ᱵᱷᱮᱯᱮᱫ ᱡᱟᱱᱟᱢᱚᱜ ᱞᱮᱠᱟᱱ ᱠᱟᱛᱷᱟ ᱵᱚᱱ ᱨᱤᱠᱟᱹ ᱠᱮᱜᱼᱟ᱾ ᱚᱱᱟ ᱢᱮᱱᱛᱮ ᱱᱚᱣᱟ ᱠᱚᱫᱚ ᱟᱹᱰᱤ ᱵᱟᱹᱲᱛᱤ ᱥᱚᱛᱚᱨᱠᱚ ᱫᱚᱨᱠᱟᱨ ᱠᱟᱱ ᱜᱮᱭᱟ᱾ ᱟᱵᱚ ᱵᱚᱱ ᱵᱟᱲᱟᱭ ᱟᱠᱟᱫ ᱜᱮᱭᱟ, ᱱᱚᱣᱟ ᱫᱷᱟᱹᱨᱛᱤ ᱨᱮ ᱟᱭᱢᱟ ᱟᱹᱫᱤᱢ ᱢᱮᱱᱟᱜ ᱠᱚᱣᱟ ᱥᱮ ᱵᱟᱝ ᱢᱮᱱᱟᱜ ᱟᱠᱟᱫ ᱵᱚᱱᱟ᱾ ᱡᱚᱛᱚ ᱠᱷᱚᱱ ᱥᱚᱨᱚᱥ ᱥᱮ ᱵᱟᱝ ᱟᱵᱚᱣᱟᱜ ᱨᱟᱭᱨᱤᱛ ᱟᱹᱨᱤᱪᱟᱹᱞᱤ ᱱᱤᱛᱚᱜ ᱵᱷᱳᱨ ᱟᱵᱚ ᱵᱟᱧᱪᱟᱣ ᱠᱟᱛᱮᱫ ᱵᱚᱱ ᱫᱚᱦᱚ ᱟᱹᱜᱩ ᱟᱠᱟᱫᱼᱟ᱾ ᱟᱨ ᱟᱹᱰᱤ ᱴᱚᱴᱷᱟ ᱯᱚᱱᱚᱛ ᱨᱮ ᱟᱵᱚ ᱢᱮᱱᱟᱜ ᱟᱠᱟᱫ ᱵᱚᱱᱟ᱾ ᱨᱚᱲ ᱟᱲᱟᱝ ᱵᱚᱫᱚᱞᱚᱜ ᱨᱮᱦᱚᱸ ᱤᱠᱷᱟᱹᱱ ᱟᱵᱚᱣᱟᱜ ᱠᱟᱹᱢᱤ ᱦᱚᱨᱟ ᱢᱤᱫ ᱜᱮ, ᱢᱤᱫ ᱞᱮᱠᱟᱜᱮ᱾ ᱱᱤᱛᱚᱜᱟᱜ ᱥᱚᱢᱚᱭ ᱵᱷᱟᱨᱚᱛ ᱫᱤᱥᱚᱢ ᱨᱮ ᱱᱚᱣᱟ ᱥᱟᱱᱛᱟᱲ ᱯᱟᱹᱨᱥᱤ ᱪᱮ ᱵᱟᱝ ᱪᱤᱠᱤ ᱟᱯᱱᱟᱨ ᱟᱠᱟᱫ᱾ ᱦᱟᱯᱮᱱ ᱫᱤᱱ ᱨᱮ ᱟᱵᱚ ᱠᱚᱣᱟᱜ ᱮᱯᱮᱨ ᱦᱮᱸᱰᱮ ᱨᱮ ᱥᱮ ᱵᱟᱝ ᱮᱯᱮᱨ ᱦᱮᱸᱰᱮ ᱨᱮᱵᱚᱱ ᱛᱟᱦᱮᱱ ᱠᱷᱟᱱ ᱯᱟᱹᱨᱥᱤ ᱪᱮ ᱵᱟᱝ ᱱᱚᱣᱟ ᱪᱤᱠᱤ ᱡᱩᱲᱩ ᱦᱚᱸᱵᱚᱱ ᱮᱲᱮᱭᱟ᱾ ᱛᱚ ᱚᱱᱠᱟᱜᱮ ᱟᱵᱚ ᱠᱚᱣᱟᱜ ᱡᱩᱢᱤᱫᱚᱜ ᱨᱮᱱᱟᱝ ᱡᱟᱦᱟᱸ ᱜᱩᱨᱩ ᱜᱚᱢᱠᱮ ᱛᱟᱹᱠᱤᱱ ᱫᱤᱥᱟᱹ ᱠᱤᱱ ᱥᱚᱫᱚᱨ ᱞᱮᱜᱼᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱚᱱᱟᱨᱮ ᱟᱡ ᱜᱮ ᱦᱚᱸᱭ ᱢᱮᱱ ᱞᱮᱜᱼᱟᱭ, ᱢᱟᱹᱡᱷᱤ ᱠᱚ ᱟᱨ ᱯᱟᱨᱜᱟᱱᱟ ᱠᱚ ᱱᱚᱣᱟ ᱨᱮᱵᱚᱱ ᱥᱟᱵ ᱩᱨᱤᱡ ᱠᱷᱟᱱ ᱱᱤᱦᱟᱹᱛᱤ ᱟᱯᱱᱟᱨᱟᱜ ᱢᱮᱫ ᱫᱚ ᱵᱩᱥᱟᱹᱲᱚᱜᱼᱟ᱾ ᱛᱮᱦᱮᱧ ᱟᱹᱞᱤᱧ ᱞᱤᱧ ᱟᱥᱟᱜᱼᱟ, ᱡᱟᱦᱟᱸ ᱛᱤᱱᱟᱹᱜ ᱜᱮ ᱯᱟᱨᱜᱟᱱᱟ ᱥᱮ ᱢᱟᱹᱡᱷᱤ ᱵᱟᱵᱟ ᱢᱮᱱᱟᱜ ᱟᱠᱟᱫ ᱵᱚᱱ, ᱵᱟᱨ ᱜᱩᱴ ᱠᱚ ᱵᱚᱱ ᱦᱩᱭ ᱠᱚᱜ ᱥᱮ ᱯᱮ ᱜᱩᱴ ᱵᱚᱱ ᱦᱩᱭ ᱠᱚᱜ, ᱢᱤᱫ ᱫᱤᱱ ᱵᱟᱝ ᱢᱤᱫ ᱫᱤᱱ ᱟᱵᱚ ᱥᱟᱢᱴᱟᱜ ᱛᱮ ᱦᱩᱭ ᱟᱵᱚᱱ ᱜᱮᱭᱟ᱾ ᱛᱮᱦᱮᱧ ᱱᱚᱣᱟ ᱡᱟᱦᱟᱸ ᱠᱩᱢᱩᱴ ᱨᱮᱱᱟᱜ ᱠᱟᱛᱷᱟ ᱵᱚᱱ ᱨᱚᱲ ᱥᱚᱫᱚᱨ ᱠᱮᱜᱼᱟ, ᱡᱮ ᱱᱤᱛᱚᱜ ᱫᱟ ᱢᱟᱹᱡᱷᱤ ᱯᱟᱨᱜᱟᱱᱟ ᱰᱮᱵᱷᱞᱚᱯᱢᱮᱱᱴ ᱴᱨᱟᱥᱴ ᱵᱚᱱ ᱨᱚᱲ ᱨᱟᱠᱟᱵ ᱠᱮᱜᱼᱟ, ᱱᱚᱣᱟ ᱟᱹᱰᱤ ᱜᱟᱹᱦᱤᱨ ᱢᱚᱱᱮᱛᱮ ᱡᱩᱫᱤ ᱯᱟᱹᱛᱭᱟᱹᱣ ᱵᱚᱱ ᱫᱚᱦᱚᱭᱟ ᱟᱨ ᱯᱮᱱ ᱮᱱᱰ ᱯᱮᱯᱟᱨ ᱪᱮᱛᱟᱱ ᱨᱮ ᱴᱷᱤᱠ ᱦᱚᱛᱮ ᱛᱮᱵᱚᱱ ᱛᱟᱲᱟᱢᱟ, ᱤᱱᱟᱹ ᱠᱷᱟᱱ ᱫᱚ ᱱᱚᱣᱟ ᱢᱟᱲᱟᱝ ᱥᱮᱫ ᱞᱟᱦᱟᱜᱼᱟ᱾ ᱪᱮᱫᱟᱜ ᱥᱮ ᱜᱩᱨᱩ ᱜᱚᱢᱠᱮ ᱡᱟᱦᱟᱸ ᱟᱡ ᱮ ᱩᱭᱦᱟᱹᱨ ᱞᱮᱜᱼᱟ, ᱟᱥᱮᱠᱟ 64 ᱠᱷᱚᱱ ᱱᱤᱛᱚᱜ ᱵᱷᱳᱨ ᱢᱮᱱᱟᱜᱼᱟ, ᱮᱠᱷᱟᱱ ᱵᱟᱵᱚᱱ ᱦᱟᱨᱟ ᱨᱟᱠᱟᱵ ᱫᱟᱲᱮ ᱟᱠᱟᱣᱟᱫᱟ᱾ ᱛᱮᱦᱮᱧ ᱟᱡᱟᱜ ᱩᱭᱦᱟᱹᱨᱟᱜ ᱜᱮ ᱱᱤᱛᱚᱜ ᱴᱨᱟᱥᱴ ᱵᱮᱱᱟᱣ ᱟᱠᱟᱱᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ᱾ ᱚᱱᱟᱛᱮ ᱟᱭᱢᱟ ᱠᱟᱹᱢᱤ ᱦᱚᱨᱟ, ᱨᱟᱭᱤᱴ ᱴᱩ ᱮᱡᱩᱠᱮᱥᱚᱱ, ᱪᱮ ᱟᱵᱚ ᱥᱚᱢᱟᱡᱽ ᱨᱮᱱᱟᱜ ᱡᱟᱦᱟᱸ ᱛᱤᱱᱟᱹᱜ ᱠᱟᱹᱢᱤ ᱦᱚᱨᱟ, ᱚᱱᱟ ᱢᱟᱲᱟᱝ ᱥᱮᱫ ᱨᱟᱠᱟᱵ ᱞᱟᱹᱜᱤᱫ ᱥᱠᱳᱯ ᱵᱟᱭᱵᱚᱱ ᱧᱟᱢ ᱠᱩᱲᱟᱹᱣ ᱫᱟᱲᱮᱭᱟᱜ ᱠᱟᱱᱟ᱾ ᱚᱱᱟ ᱦᱟᱨᱟ ᱨᱮ ᱟᱹᱞᱤᱧ ᱦᱚᱸ ᱪᱷᱩᱴᱟᱹᱣ ᱨᱮ ᱢᱮᱱᱟᱜ ᱞᱤᱧᱟ᱾ ᱟᱨ ᱟᱵᱚ ᱠᱚᱣᱟᱜ ᱡᱚᱯᱲᱟᱣ ᱛᱟᱦᱮᱱ ᱢᱟ ᱢᱮᱱᱛᱮ ᱟᱹᱞᱤᱧ ᱥᱟᱱᱟᱢ ᱠᱚ ᱟᱯᱮ ᱴᱷᱮᱱ ᱜᱮ ᱟᱥᱟ ᱞᱤᱧ ᱫᱚᱦᱚᱭᱟ᱾ ᱟᱨ ᱚᱠᱛᱚ ᱡᱟᱹᱥᱛᱤ ᱵᱟᱝ ᱮᱢ ᱠᱟᱛᱮ ᱟᱹᱞᱤᱧᱟᱜ ᱠᱟᱛᱷᱟ ᱫᱚ ᱱᱚᱰᱮ ᱜᱮᱞᱤᱧ ᱠᱷᱟᱴᱚᱭᱮᱫᱼᱟ᱾ ᱥᱟᱱᱟᱢ ᱠᱚᱜᱮ ᱫᱚᱦᱲᱟ ᱛᱮ ᱤᱧᱟᱹᱜ ᱟᱨ ᱫᱚᱦᱲᱟ ᱛᱮ ᱞᱟᱥᱟᱲᱦᱮᱫ ᱡᱚᱦᱟᱨ᱾ ᱟᱹᱰᱤ ᱟᱹᱰᱤ ᱥᱟᱨᱦᱟᱣ᱾ ᱥᱟᱱᱟᱢᱟᱜ ᱢᱚᱱᱮ ᱨᱮᱜᱮ ᱢᱤᱫᱴᱟᱝ ᱠᱩᱠᱞᱤ ᱥᱮᱴᱮᱨᱚᱜ ᱠᱟᱱᱟ, ᱛᱤᱦᱤᱧᱟᱜ ᱱᱩᱱᱟᱹᱜ ᱜᱚᱨᱚᱢ ᱠᱩᱢᱩᱴ ᱨᱮ ᱪᱮᱫ ᱠᱷᱟᱹᱛᱤᱨ ᱥᱟᱱᱛᱟᱲ ᱦᱚᱯᱚᱱ, ᱥᱟᱱᱛᱟᱲ ᱟᱭᱳ ᱠᱚ, ᱥᱟᱱᱛᱟᱲ ᱵᱟᱵᱟ ᱠᱚ ᱱᱚᱣᱟ ᱛᱟᱞᱟ ᱴᱟᱺᱰᱤ ᱨᱮ ᱟᱥᱚ ᱴᱟᱢᱵᱚ ᱵᱟᱨᱥᱤᱧ ᱫᱤᱱ ᱡᱚᱢ ᱧᱩ ᱵᱟᱝ ᱠᱟᱛᱮ ᱤᱭᱩᱴᱤᱭᱩᱵ ᱨᱮ, ᱤᱞᱮᱠᱴᱨᱚᱱᱤᱠᱥ ᱢᱤᱰᱤᱭᱟ ᱨᱮ, ᱥᱟᱱᱟᱢ ᱨᱮ ᱦᱩᱞᱠᱟᱹᱣ ᱪᱟᱢᱠᱟᱣ ᱫᱮᱭᱟ ᱠᱟᱛᱮ ᱱᱚᱰᱮ ᱠᱚ ᱥᱮᱴᱮᱨᱮᱱᱟ᱾ ᱟᱵᱚ ᱥᱤᱧ ᱧᱤᱫᱟᱹ ᱵᱚᱦᱚᱜ ᱠᱷᱚᱱ ᱡᱟᱸᱜᱟ ᱫᱷᱟᱹᱨᱤᱡ ᱩᱫᱽᱜᱟᱹᱨ ᱡᱚᱨᱚ ᱠᱟᱛᱮ ᱛᱤᱦᱤᱧ ᱪᱤᱠᱟᱹ ᱞᱮᱠᱟᱛᱮ ᱟᱵᱚ ᱚᱞᱚᱜ ᱯᱟᱲᱦᱟᱣ ᱨᱮ ᱵᱟᱵᱚ ᱞᱟᱦᱟ ᱫᱟᱲᱮᱭᱟᱜ ᱠᱟᱱᱟ, ᱪᱤᱠᱟᱹ ᱞᱮᱠᱟᱛᱮ ᱟᱵᱚᱣᱟᱜ ᱵᱟᱨ ᱢᱚᱠᱟ ᱦᱚᱲᱢᱚ ᱨᱮ ᱜᱮᱸᱫᱟᱜ ᱵᱟᱹᱱᱩᱜ ᱟᱠᱟᱫᱟ, ᱪᱤᱠᱟᱹ ᱞᱮᱠᱟᱛᱮ ᱟᱵᱚᱣᱟᱜ ᱴᱟᱠᱟ ᱯᱚᱭᱥᱟ ᱵᱟᱹᱱᱩᱜᱼᱟ, ᱚᱲᱟᱜ ᱫᱩᱣᱟᱹᱨ ᱵᱟᱹᱱᱩᱜᱼᱟ, ᱪᱤᱠᱟᱹ ᱞᱮᱠᱟᱛᱮ ᱚᱠᱟ ᱟᱹᱭᱫᱟᱹᱨ ᱛᱮ ᱟᱵᱚᱣᱟᱜ ᱚᱛ ᱦᱟᱥᱟ, ᱟᱵᱚᱣᱟᱜ ᱫᱟᱜ ᱫᱟᱨᱦᱟ, ᱟᱵᱚᱣᱟᱜ ᱵᱤᱨ ᱵᱩᱨᱩ ᱪᱷᱟᱹᱛᱤᱠ ᱠᱚᱠᱚ ᱨᱮᱡᱮᱫ ᱵᱚᱱᱟ᱾ ᱨᱮᱡᱮᱫ ᱵᱚᱱ ᱠᱷᱟᱱ ᱱᱤᱭᱟᱹ ᱩᱭᱦᱟᱹᱨ ᱫᱚᱦᱚ ᱠᱟᱛᱟ ᱵᱚᱱ ᱯᱮ, ᱱᱚᱣᱟ ᱫᱚ ᱟᱵᱚᱣᱟᱜ ᱠᱟᱱᱟ᱾ ᱨᱮᱡ ᱨᱮᱱᱟᱜ ᱜᱚᱞᱯᱚ ᱡᱚᱠᱷᱚᱱ ᱦᱤᱡᱩᱜᱼᱟ, ᱛᱚᱵᱮ ᱱᱤᱭᱟᱹ ᱩᱭᱦᱟᱹᱨ ᱫᱚᱦᱚᱭ ᱛᱟᱵᱚᱱ ᱯᱮ, ᱱᱚᱣᱟ ᱫᱤᱥᱚᱢ ᱫᱚ ᱟᱵᱚᱣᱟᱜ ᱠᱟᱱᱟ᱾ ᱛᱚᱵᱮ ᱛᱚ ᱢᱮᱱᱟᱜ ᱛᱟᱢ ᱛᱮᱜᱮ ᱛᱚ ᱨᱮᱡᱮᱫ ᱢᱮᱭᱟ᱾ ᱚᱱᱟᱛᱮ ᱥᱟᱱᱟᱢ ᱵᱚᱭᱦᱟ ᱠᱚ, ᱥᱟᱱᱟᱢ ᱢᱤᱥᱤ ᱠᱚ, ᱥᱟᱱᱟᱢ ᱟᱭᱩ ᱠᱚ, ᱥᱟᱱᱟᱢ ᱵᱚᱭᱦᱟ ᱠᱚ, ᱟᱨ ᱥᱟᱱᱟᱢ ᱵᱟᱵᱟ ᱠᱚ, ᱱᱤᱭᱟᱹ ᱟᱹᱰᱤ ᱠᱷᱟᱴᱚ ᱚᱠᱛᱚ